ᱚᱠᱟ ᱫᱤᱥᱚᱢ ᱡᱚᱛᱚ ᱠᱷᱚᱱ ᱡᱟᱹᱥᱛᱤ ᱥᱚᱠᱛᱤᱥᱟᱞᱤᱭᱟ? ᱚᱠᱟ ᱫᱤᱥᱚᱢ ᱡᱚᱛᱚ ᱠᱷᱚᱱ ᱡᱟᱹᱥᱛᱤ ᱥᱩᱯᱟᱨ ᱯᱟᱣᱟᱨᱟ? ᱚᱠᱟ ᱫᱤᱥᱚᱢ ᱨᱮᱭᱟᱜ ᱤᱠᱳᱱᱚᱢᱤ ᱡᱚᱛᱚ ᱠᱷᱚᱱ ᱡᱟᱹᱥᱛᱤᱭᱟ? ᱚᱠᱟ ᱫᱤᱥᱚᱢ ᱨᱮᱭᱟᱜ ᱥᱤᱱᱮᱢᱟ ᱜᱚᱴᱟ ᱵᱤᱥᱥᱚ ᱨᱮ ᱡᱚᱛᱚ ᱠᱷᱚᱱ ᱡᱟᱹᱥᱛᱤ ᱯᱨᱚᱵᱷᱟᱵ ᱮ ᱵᱤᱥᱛᱟᱨ ᱟᱠᱟᱫᱟ? ᱟᱨ ᱚᱠᱟ ᱫᱤᱥᱚᱢ ᱨᱮᱭᱟᱜ ᱠᱳᱢᱯᱟᱱᱤ ᱡᱚᱛᱚ ᱠᱷᱚᱱ ᱵᱟᱹᱲᱛᱤ ᱫᱤᱥᱚᱢ ᱨᱮ ᱢᱮᱱᱟᱜ ᱟᱠᱟᱫᱟ? ᱟᱨ ᱚᱠᱟ ᱫᱤᱥᱚᱢ ᱨᱮᱱ ᱦᱚᱲ ᱡᱚᱛᱚ ᱠᱷᱚᱱ ᱡᱟᱹᱥᱛᱤ ᱚᱞᱤᱢᱯᱤᱠᱥ ᱨᱮ ᱜᱳᱞᱰ ᱢᱮᱰᱮᱞᱥ ᱠᱚ ᱡᱤᱛᱠᱟᱹᱨ ᱟᱠᱟᱱᱟ? ᱟᱨ ᱚᱠᱟ ᱫᱤᱥᱚᱢ ᱨᱮᱱ ᱦᱚᱲ ᱡᱚᱛᱚ ᱠᱷᱚᱱ ᱡᱟᱹᱥᱛᱤ ᱱᱳᱵᱮᱞ ᱯᱨᱟᱭᱤᱡᱽ ᱠᱚ ᱧᱟᱢ ᱟᱠᱟᱫᱟ? ᱟᱨ ᱚᱠᱟ ᱫᱤᱥᱚᱢ ᱨᱮᱭᱟᱜ GDP ᱡᱚᱛᱚ ᱠᱷᱚᱱ ᱡᱟᱹᱥᱛᱤᱭᱟ? ᱟᱨ ᱚᱠᱟ ᱫᱤᱥᱚᱢ ᱨᱮᱭᱟᱜ ᱜᱮ ᱵᱟᱝ ᱢᱤᱞᱤᱴᱟᱨᱤ ᱡᱚᱛᱚ ᱠᱷᱚᱱ ᱡᱟᱹᱥᱛᱤ ᱠᱚ ᱥᱩᱯᱟᱨ ᱯᱟᱣᱟᱨᱟ? ᱱᱚᱣᱟ ᱥᱟᱱᱟᱢ ᱠᱩᱠᱞᱤ ᱨᱮᱭᱟᱜ ᱛᱮᱞᱟ ᱢᱤᱫᱴᱟᱝ ᱜᱮ, ᱟᱢᱮᱨᱤᱠᱟ, ᱟᱢᱮᱨᱤᱠᱟ, ᱟᱢᱮᱨᱤᱠᱟ᱾ ᱡᱚᱦᱟᱨ, ᱤᱧ ᱯᱟᱯᱚᱱ ᱢᱩᱨᱢᱩ, ᱟᱨ ᱛᱮᱦᱮᱧ ᱵᱚᱱ ᱵᱟᱰᱟᱭᱟ ᱟᱢᱮᱨᱤᱠᱟ ᱪᱮᱠᱟᱛᱮ ᱢᱤᱫ ᱥᱩᱯᱟᱨ ᱯᱟᱣᱟᱨ ᱠᱟᱱᱴᱨᱤ ᱵᱮᱱᱟᱣ ᱮᱱᱟ᱾ 1800 ᱥᱟᱞ ᱦᱟᱹᱵᱤᱡ ᱛᱮ ᱵᱤᱥᱥᱚ ᱨᱮ ᱤᱱᱰᱤᱭᱟ ᱟᱨ ᱪᱟᱭᱱᱟ ᱜᱮ ᱡᱚᱛᱚ ᱠᱷᱚᱱ ᱡᱟᱹᱥᱛᱤ ᱥᱩᱯᱟᱨ ᱯᱟᱣᱟᱨ ᱠᱤᱱ ᱛᱟᱦᱮᱸ ᱠᱟᱱᱟ᱾ ᱫᱩᱱᱤᱭᱟᱹ ᱨᱮᱭᱟᱜ ᱡᱚᱛᱚ ᱠᱷᱚᱱ ᱡᱟᱹᱥᱛᱤ ᱴᱨᱮᱰ ᱟᱨ ᱤᱠᱳᱱᱚᱢᱤ ᱤᱱᱰᱤᱭᱟ ᱟᱨ ᱪᱟᱭᱱᱟ ᱴᱷᱮᱱ ᱜᱮ ᱨᱤᱵᱚᱞᱵᱚᱜ ᱠᱟᱱ ᱛᱟᱦᱮᱱᱟ᱾ ᱢᱮᱱᱠᱷᱟᱱ 1900 ᱥᱟᱞ ᱦᱤᱡᱩᱜ ᱦᱤᱡᱩᱜ ᱛᱮ ᱟᱪᱠᱟ ᱜᱮ ᱟᱢᱮᱨᱤᱠᱟ ᱟᱡᱟᱜ ᱰᱳᱢᱤᱱᱤᱭᱚᱱ ᱮ ᱩᱫᱩᱜ ᱠᱮᱜᱼᱟ ᱟᱨ ᱵᱤᱥᱥᱚ ᱨᱮᱭᱟᱜ GDP ᱨᱮ ᱡᱚᱛᱚ ᱠᱷᱚᱱ ᱡᱟᱹᱥᱛᱤ ᱥᱮᱭᱟᱨ ᱮ ᱦᱟᱢᱮᱴ ᱠᱮᱜᱼᱟ᱾ ᱛᱚᱵᱮ ᱠᱩᱠᱞᱤ ᱨᱟᱠᱟᱵᱚᱜ ᱠᱟᱱᱟ, 100 ᱵᱚᱪᱷᱚᱨ ᱢᱩᱫᱽᱨᱮ ᱟᱢᱮᱨᱤᱠᱟ ᱮᱢᱚᱱ ᱪᱮᱫ ᱮ ᱪᱮᱠᱟ ᱠᱮᱜᱼᱟ ᱡᱟᱦᱟᱸ ᱫᱚ ᱱᱟᱦᱟᱜ ᱚᱠᱛᱚ ᱨᱮ ᱡᱚᱛᱚ ᱠᱷᱚᱱ ᱡᱟᱹᱥᱛᱤ ᱥᱩᱯᱟᱨ ᱯᱟᱣᱟᱨ ᱫᱤᱥᱚᱢ ᱮ ᱵᱮᱱᱟᱣ ᱮᱱᱟ? ᱚᱱᱟ ᱵᱟᱰᱟᱭ ᱞᱟᱹᱜᱤᱫ ᱟᱵᱚ ᱛᱷᱚᱲᱟ ᱜᱟᱱ ᱤᱛᱤᱦᱟᱥ ᱨᱮᱭᱟᱜ ᱠᱟᱛᱷᱟ ᱵᱟᱰᱟᱭ ᱞᱟᱹᱠᱛᱤ ᱠᱟᱱᱟ᱾ ᱥᱟᱞ 1442 ᱨᱮ ᱤᱴᱟᱞᱤᱭᱟᱱ ᱮᱠᱥᱯᱞᱳᱨᱟᱨ ᱠᱨᱤᱥᱴᱳᱯᱷᱟᱨ ᱠᱚᱞᱚᱢᱵᱟᱥ ᱱᱚᱨᱛᱷ ᱟᱢᱮᱨᱤᱠᱟ ᱯᱟᱥᱮ ᱨᱮ ᱢᱤᱫ ᱠᱮᱨᱤᱵᱤᱭᱟᱱ ᱫᱤᱯᱯᱩᱧᱡᱚ ᱟᱵᱤᱥᱠᱟᱨ ᱞᱮᱫ ᱛᱟᱦᱮᱱᱟ᱾ ᱟᱨ ᱚᱱᱟ ᱛᱟᱭᱚᱢ ᱜᱮ ᱤᱭᱩᱨᱳᱯᱤᱭᱟᱱ ᱠᱚᱴᱷᱮᱱ ᱟᱢᱮᱨᱤᱠᱟ ᱤᱫᱤ ᱠᱟᱛᱮ ᱫᱷᱟᱨᱚᱱᱟ ᱫᱚ ᱦᱮᱡ ᱞᱮᱱ ᱛᱟᱦᱮᱱᱟ᱾ ᱟᱨ ᱟᱢᱮᱨᱤᱠᱟ ᱨᱮ ᱤᱭᱩᱨᱳᱯᱤᱭᱟᱱ ᱠᱚ ᱦᱚᱛᱮᱡ ᱛᱮᱜᱮ ᱵᱚᱥᱚᱵᱟᱥ ᱦᱚᱸ ᱮᱛᱚᱦᱚᱵ ᱞᱮᱱ ᱛᱟᱦᱮᱱᱟ᱾ ᱛᱚᱵᱮ ᱟᱢᱮᱨᱤᱠᱟ ᱨᱮᱭᱟᱜ ᱡᱟᱦᱟᱸ ᱴᱚᱴᱷᱟ ᱨᱮ ᱤᱭᱩᱨᱳᱯᱤᱭᱟᱱ ᱠᱚ ᱵᱚᱥᱚᱵᱟᱥ ᱠᱚ ᱮᱛᱚᱦᱚᱵ ᱠᱮᱫᱟ, ᱚᱱᱟ ᱴᱚᱴᱷᱟ ᱨᱮ ᱯᱩᱭᱞᱩ ᱨᱮ ᱨᱮᱰ ᱤᱱᱰᱤᱭᱟᱱ ᱠᱚᱣᱟᱜ ᱵᱚᱥᱚᱵᱟᱥ ᱛᱟᱦᱮᱸ ᱠᱟᱱᱟ, ᱡᱟᱦᱟᱸ ᱫᱚ ᱱᱟᱦᱟᱜ ᱚᱠᱛᱚ ᱨᱮ ᱞᱮᱴᱤᱱ ᱟᱢᱮᱨᱤᱠᱟᱱ ᱠᱚ ᱢᱮᱛᱟ ᱠᱚ ᱠᱟᱱᱟ᱾ ᱥᱯᱮᱱ ᱦᱚᱸ ᱥᱟᱣᱩᱛᱷ ᱟᱢᱮᱨᱤᱠᱟ ᱨᱮ ᱟᱡᱟᱜ ᱠᱚᱞᱳᱱᱟᱭᱡᱮᱥᱚᱱ ᱮ ᱮᱛᱚᱦᱚᱵ ᱞᱮᱫ ᱛᱟᱦᱮᱸᱫ, ᱡᱟᱦᱟᱸ ᱫᱚ ᱱᱟᱦᱟᱜ ᱚᱠᱛᱚ ᱨᱮ ᱞᱮᱴᱤᱱ ᱟᱢᱮᱨᱤᱠᱟ ᱠᱚ ᱢᱮᱛᱟᱜ ᱠᱟᱱᱟ᱾ ᱟᱨ ᱚᱱᱟ ᱠᱷᱟᱹᱛᱤᱨ ᱜᱮ ᱯᱟᱞᱮᱱ ᱟᱢᱮᱨᱤᱠᱟ ᱨᱮᱱ ᱡᱟᱫᱟᱛᱚᱨ ᱦᱚᱲ ᱱᱟᱦᱟᱜ ᱚᱠᱛᱚ ᱨᱮ ᱥᱯᱮᱱᱤᱥ ᱵᱷᱟᱥᱟ ᱛᱮ ᱠᱟᱛᱷᱟ ᱠᱚ ᱨᱚᱲᱟ᱾ ᱵᱨᱤᱴᱮᱱ ᱦᱚᱸ 1600 ᱥᱟᱞ ᱨᱮ ᱟᱢᱮᱨᱤᱠᱟ ᱨᱮ ᱟᱡᱟᱜ ᱠᱚᱞᱳᱱᱟᱭᱡᱮᱥᱚᱱ ᱮᱛᱚᱦᱚᱵ ᱠᱟᱛᱮ ᱯᱩᱭᱞᱩ ᱨᱮ ᱢᱤᱫ ᱟᱛᱳᱭ ᱵᱮᱱᱟᱣ ᱞᱮᱫ ᱛᱟᱦᱮᱱᱟ᱾ ᱟᱨ ᱴᱷᱤᱠ ᱚᱱᱟ ᱚᱠᱛᱚ ᱜᱮ ᱯᱷᱨᱟᱱᱥ ᱦᱚᱸ ᱟᱢᱮᱨᱤᱠᱟ ᱨᱮ ᱟᱡᱟᱜ ᱠᱚᱞᱳᱱᱟᱭᱡᱮᱥᱚᱱ ᱮᱛᱚᱦᱚᱵ ᱞᱮᱫ ᱛᱟᱦᱮᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱮᱛᱚᱦᱚᱵ ᱥᱮᱫ ᱨᱮ ᱯᱮᱭᱟ ᱫᱤᱥᱚᱢ, ᱢᱮᱱᱫᱚ ᱵᱨᱤᱴᱮᱱ, ᱯᱷᱨᱟᱱᱥ ᱟᱨ ᱥᱯᱮᱱ ᱜᱮ ᱟᱢᱮᱨᱤᱠᱟ ᱨᱮ ᱯᱨᱚᱛᱷᱚᱢ ᱵᱚᱥᱚᱵᱟᱥ ᱠᱚ ᱮᱛᱚᱦᱚᱵ ᱞᱮᱫ ᱛᱟᱦᱮᱱᱟ᱾ ᱛᱚᱵᱮ ᱵᱟᱦᱨᱮ ᱫᱤᱥᱚᱢ ᱠᱷᱚᱱ ᱡᱚᱠᱷᱚᱱ ᱟᱢᱮᱨᱤᱠᱟ ᱨᱮ ᱵᱚᱥᱚᱵᱟᱥ ᱠᱚ ᱮᱛᱚᱦᱚᱵ ᱠᱮᱫᱟ, ᱛᱚᱠᱷᱚᱱ ᱚᱱᱟ ᱴᱚᱴᱷᱟ ᱨᱮᱱ ᱵᱚᱥᱚᱵᱟᱥᱠᱟᱨᱤ ᱦᱚᱲ ᱠᱚᱣᱟᱜ, ᱢᱮᱱᱫᱚ ᱞᱮᱴᱤᱱ ᱟᱢᱮᱨᱤᱠᱟᱱ ᱠᱚᱣᱟᱜ ᱯᱚᱯᱩᱞᱮᱥᱚᱱ ᱵᱟᱹᱭ ᱵᱟᱹᱭ ᱛᱮ ᱜᱷᱟᱴᱟᱣ ᱮᱱᱟ᱾ ᱛᱚᱵᱮ ᱚᱱᱟ ᱯᱤᱪᱷᱚᱱ ᱨᱮ ᱵᱮᱥ ᱠᱤᱪᱷᱩ ᱨᱤᱡᱮᱱ ᱦᱚᱸ ᱢᱮᱱᱟᱜ ᱟᱠᱟᱫᱟ, ᱡᱟᱦᱟᱸ ᱫᱚ ᱞᱮᱴᱤᱱ ᱟᱢᱮᱨᱤᱠᱟᱱ ᱠᱚ ᱢᱩᱫᱽᱨᱮ ᱮᱠᱚᱛᱟ ᱵᱟᱝ ᱛᱟᱦᱮᱸ ᱠᱟᱱᱟ᱾ ᱛᱚᱵᱮ ᱚᱱᱟ ᱜᱷᱚᱴᱚᱱ ᱨᱮᱭᱟᱜ ᱵᱮᱥ ᱠᱤᱪᱷᱩ ᱵᱚᱪᱷᱚᱨ ᱛᱟᱭᱚᱢ 4 ᱡᱩᱞᱟᱭ 1776 ᱨᱮ ᱟᱢᱮᱨᱤᱠᱟᱱ ᱨᱤᱵᱷᱚᱞᱩᱥᱚᱱᱟᱨᱤ ᱵᱨᱤᱴᱤᱥ ᱠᱷᱚᱱ ᱩᱰᱩᱠ ᱠᱟᱛᱮ ᱢᱤᱫ ᱥᱟᱫᱷᱤᱱ ᱫᱤᱥᱚᱢ ᱞᱮᱠᱟᱛᱮᱭ ᱜᱷᱳᱥᱚᱱᱟᱭᱮᱱ ᱛᱟᱦᱮᱱᱟ᱾ ᱟᱨ ᱚᱱᱟ ᱛᱟᱭᱚᱢ ᱜᱮ ᱟᱢᱮᱨᱤᱠᱟ ᱢᱤᱫ ᱱᱟᱣᱟ ᱫᱤᱥᱚᱢ ᱞᱮᱠᱟᱛᱮ ᱩᱯᱨᱩᱢᱮ ᱧᱟᱢ ᱠᱮᱫᱟ᱾ ᱟᱨ ᱚᱸᱰᱮ ᱠᱷᱚᱱ ᱜᱮ ᱡᱟᱱᱟᱢᱮᱱᱟ ᱤᱭᱩᱱᱟᱭᱴᱮᱰ ᱥᱴᱮᱴ ᱚᱯᱷ ᱟᱢᱮᱨᱤᱠᱟ ᱧᱩᱛᱩᱢᱟᱱ ᱢᱤᱫ ᱱᱟᱣᱟ ᱫᱤᱥᱚᱢ ᱨᱮᱭᱟᱜ᱾ ᱛᱚᱵᱮ ᱱᱚᱣᱟ ᱯᱤᱪᱷᱚᱱ ᱨᱮ ᱢᱤᱫ ᱢᱟᱨᱟᱝ ᱤᱛᱤᱦᱟᱥ ᱢᱮᱱᱟᱜ ᱟᱠᱟᱫᱟ, ᱢᱮᱱᱠᱷᱟᱱ ᱟᱵᱚᱣᱟᱜ ᱜᱟᱞᱢᱟᱨᱟᱣ ᱫᱚ 1850 ᱠᱷᱚᱱ ᱵᱚᱱ ᱮᱛᱚᱦᱚᱵ᱾ ᱱᱚᱜᱼᱚᱭ ᱡᱮ ᱱᱚᱣᱟ ᱪᱟᱨᱴ ᱧᱮᱞᱚᱜ ᱠᱟᱱ, ᱱᱚᱣᱟ ᱪᱟᱨᱴ ᱨᱮᱭᱟᱜ ᱜᱨᱟᱯᱷ ᱧᱮᱞ ᱞᱮᱠᱷᱟᱱ ᱵᱩᱡᱷᱟᱹᱜᱼᱟ 1850 ᱠᱷᱚᱱ ᱜᱮ ᱟᱢᱮᱨᱤᱠᱟ ᱨᱮᱭᱟᱜ ᱡᱤᱰᱤᱯᱤ ᱵᱟᱹᱭ ᱵᱟᱹᱭ ᱛᱮ ᱵᱟᱹᱲᱛᱤ ᱮᱛᱚᱦᱚᱵ ᱞᱮᱱᱟ᱾ ᱩᱱ ᱚᱠᱛᱚ ᱨᱮ ᱵᱨᱤᱴᱤᱥ, ᱯᱷᱨᱟᱱᱥ ᱟᱨ ᱥᱯᱮᱱ ᱫᱩᱱᱤᱭᱟᱹ ᱨᱮᱭᱟᱜ ᱟᱹᱰᱤ ᱜᱟᱱ ᱫᱤᱥᱚᱢ ᱠᱚ ᱠᱟᱵᱽᱡᱟ ᱟᱠᱟᱫ ᱛᱟᱦᱮᱱᱟ ᱟᱨ ᱤᱱᱰᱤᱭᱟ ᱦᱚᱸ ᱵᱨᱤᱴᱤᱥ ᱨᱟᱡᱽ ᱨᱮᱭᱟᱜ ᱢᱤᱫ ᱚᱝᱥᱚ ᱛᱟᱦᱮᱸ᱾ ᱛᱚᱵᱮ ᱩᱱ ᱚᱠᱛᱚ ᱨᱮ ᱟᱢᱮᱨᱤᱠᱟ ᱢᱤᱫ ᱰᱮᱢᱳᱠᱨᱮᱥᱤ ᱠᱟᱱᱴᱨᱤ ᱵᱮᱱᱟᱣ ᱟᱠᱟᱱ ᱛᱟᱦᱮᱱᱟ ᱟᱨ ᱟᱹᱰᱤ ᱜᱟᱱ ᱫᱤᱥᱚᱢ ᱠᱚᱣᱟᱜ ᱩᱭᱦᱟᱹᱨ ᱛᱟᱦᱮᱸ ᱠᱟᱱᱟ ᱚᱠᱚᱭ ᱥᱟᱶ ᱠᱚ ᱢᱮᱥᱟᱜᱼᱟ ᱢᱮᱱᱛᱮ, ᱤᱭᱩᱱᱟᱭᱴᱮᱰ ᱥᱴᱮᱴ ᱚᱯᱷ ᱟᱢᱮᱨᱤᱠᱟ ᱥᱟᱶ ᱥᱮ ᱵᱨᱤᱴᱤᱥ, ᱯᱷᱨᱮᱧᱪ ᱟᱨ ᱥᱯᱮᱱ ᱠᱚᱞᱳᱱᱟᱭᱡᱟᱨ ᱥᱟᱶ᱾ ᱛᱚᱵᱮ ᱟᱹᱰᱤ ᱜᱟᱱ ᱫᱤᱥᱚᱢ ᱜᱮ ᱤᱭᱩᱱᱟᱭᱴᱮᱰ ᱥᱴᱮᱴ ᱚᱯᱷ ᱟᱢᱮᱨᱤᱠᱟ ᱥᱟᱶ ᱛᱟᱦᱮᱱ ᱠᱚ ᱜᱚᱴᱟ ᱠᱮᱫᱟ, ᱪᱮᱫᱟᱜ ᱥᱮ ᱤᱭᱩᱱᱟᱭᱴᱮᱰ ᱥᱴᱮᱴ ᱚᱯᱷ ᱟᱢᱮᱨᱤᱠᱟ ᱢᱤᱫ ᱰᱮᱢᱳᱠᱨᱮᱥᱤ ᱠᱟᱱᱴᱨᱤ ᱛᱟᱦᱮᱸ ᱠᱟᱱᱟ ᱟᱨ ᱰᱮᱢᱳᱠᱨᱮᱥᱤ ᱠᱟᱱᱴᱨᱤ ᱨᱮ ᱛᱟᱦᱮᱱ ᱫᱚ ᱥᱟᱱᱟᱢ ᱦᱚᱲ ᱠᱚ ᱞᱟᱹᱜᱤᱫ ᱥᱟᱫᱷᱤᱱᱚᱛᱟ ᱤᱫᱤ ᱠᱟᱛᱮ ᱜᱮᱨᱮᱱᱴᱤ ᱛᱟᱦᱮᱸ ᱠᱟᱱᱟ᱾ ᱪᱮᱫᱟᱜ ᱥᱮ ᱟᱢᱮᱨᱤᱠᱟ ᱥᱟᱶ ᱡᱟᱦᱟᱸᱭ ᱫᱤᱥᱚᱢ ᱯᱳᱭᱞᱳ ᱨᱮᱠᱚ ᱡᱚᱯᱲᱟᱣ ᱟᱠᱟᱱ, ᱩᱱᱠᱩ ᱚᱱᱟ ᱥᱩᱵᱤᱫᱷᱟ ᱠᱚ ᱧᱟᱢ ᱤᱫᱤᱭᱮᱫ ᱠᱟᱱ ᱛᱟᱦᱮᱸ᱾ ᱟᱨ ᱚᱱᱟ ᱠᱷᱟᱹᱛᱤᱨ ᱜᱮ ᱯᱟᱞᱮᱱ ᱠᱳᱞᱳᱨᱟᱰᱳ ᱟᱨ ᱤᱞᱤᱱᱚᱭᱥ ᱞᱮᱠᱟᱱ ᱫᱤᱥᱚᱢ ᱦᱚᱸ ᱟᱢᱮᱨᱤᱠᱟ ᱥᱟᱶ ᱛᱟᱦᱮᱱ ᱠᱤᱱ ᱨᱮᱵᱮᱱ ᱮᱱᱟ᱾ 1836 ᱨᱮ ᱴᱮᱠᱥᱟᱥ ᱧᱩᱛᱩᱢᱟᱱ ᱢᱤᱫ ᱫᱤᱥᱚᱢ ᱛᱟᱦᱮᱸ ᱠᱟᱱᱟ, ᱡᱟᱦᱟᱸ ᱫᱚ ᱩᱱ ᱚᱠᱛᱚ ᱨᱮ ᱢᱮᱠᱥᱤᱠᱳ ᱠᱷᱚᱱ ᱟᱡᱟᱫᱤ ᱧᱟᱢ ᱟᱠᱟᱫ ᱛᱟᱦᱮᱱᱟ᱾ ᱢᱮᱱᱠᱷᱟᱱ ᱮᱱᱛᱮ ᱨᱮᱦᱚᱸ ᱢᱮᱠᱥᱤᱠᱳ ᱴᱮᱠᱥᱟᱥ ᱪᱮᱛᱟᱱ ᱨᱮ ᱟᱹᱰᱤ ᱜᱟᱱ ᱫᱟᱵᱟᱵ ᱮ ᱰᱟᱞᱟᱣᱮᱫ ᱠᱟᱱ ᱛᱟᱦᱮᱱᱟ ᱟᱨ ᱚᱱᱟ ᱠᱷᱟᱹᱛᱤᱨ ᱜᱮ ᱴᱮᱠᱥᱟᱥ ᱦᱚᱸ ᱟᱢᱮᱨᱤᱠᱟ ᱥᱟᱶ ᱛᱟᱦᱮᱱᱮ ᱜᱚᱴᱟ ᱠᱮᱫᱼᱟ᱾ ᱱᱚᱝᱠᱟ ᱜᱮ ᱵᱟᱹᱭ ᱵᱟᱹᱭ ᱛᱮ ᱟᱹᱰᱤ ᱜᱟᱱ ᱫᱤᱥᱚᱢ ᱟᱢᱮᱨᱤᱠᱟ ᱥᱟᱶ ᱠᱚ ᱢᱮᱥᱟ ᱪᱟᱞᱟᱣ ᱮᱱᱟ ᱟᱨ ᱤᱭᱩᱱᱟᱭᱴᱮᱰ ᱥᱴᱮᱴ ᱚᱯᱷ ᱟᱢᱮᱨᱤᱠᱟ ᱦᱚᱸ ᱢᱤᱫ ᱢᱟᱨᱟᱝ ᱫᱤᱥᱚᱢ ᱵᱮᱱᱟᱣ ᱪᱟᱞᱟᱣ ᱮᱱᱟ᱾ ᱟᱢᱮᱨᱤᱠᱟ ᱢᱤᱫ ᱰᱮᱢᱳᱠᱨᱮᱥᱤ ᱫᱤᱥᱚᱢ ᱦᱩᱭ ᱠᱟᱛᱮ ᱨᱮᱦᱚᱸ ᱩᱱᱤᱭᱟᱜ ᱴᱟᱨᱜᱮᱴ ᱛᱟᱦᱮᱸ ᱠᱟᱱ ᱛᱟᱭᱟ ᱟᱭᱟᱜ ᱫᱤᱥᱚᱢ ᱨᱮᱭᱟᱜ ᱥᱤᱢᱟᱹ ᱵᱟᱹᱲᱛᱤ ᱨᱮᱭᱟᱜ᱾ ᱟᱨ ᱚᱱᱟ ᱠᱷᱟᱹᱛᱤᱨ ᱜᱮ ᱯᱟᱞᱮᱱ 1867 ᱨᱮ ᱟᱞᱟᱥᱠᱟ ᱧᱩᱛᱩᱢᱟᱱ ᱢᱤᱫ ᱫᱤᱥᱚᱢ 7.2 ᱢᱤᱞᱤᱭᱚᱱ ᱰᱚᱞᱟᱨ ᱛᱮ ᱨᱟᱥᱤᱭᱟ ᱴᱷᱮᱱ ᱠᱷᱚᱱ ᱮ ᱠᱤᱨᱤᱧ ᱞᱮᱫᱼᱟ ᱟᱢᱮᱨᱤᱠᱟ᱾ ᱟᱨ 1898 ᱨᱮ ᱯᱷᱤᱞᱤᱯᱤᱱᱥ ᱧᱩᱛᱩᱢᱟᱱ ᱢᱤᱫ ᱫᱤᱥᱚᱢ ᱦᱚᱸ 20 ᱢᱤᱞᱤᱭᱚᱱ ᱰᱚᱞᱟᱨ ᱛᱮ ᱥᱯᱮᱱ ᱴᱷᱮᱱ ᱠᱷᱚᱱ ᱮ ᱠᱤᱨᱤᱧ ᱞᱮᱫᱼᱟ ᱟᱢᱮᱨᱤᱠᱟ, ᱡᱟᱦᱟᱸ ᱫᱚ ᱱᱟᱦᱟᱜ ᱚᱠᱛᱚ ᱨᱮ ᱯᱷᱤᱞᱤᱯᱤᱱᱥ ᱢᱤᱫ ᱤᱱᱰᱤᱯᱮᱱᱰᱮᱱᱥ ᱠᱟᱱᱴᱨᱤ ᱵᱮᱱᱟᱣ ᱟᱠᱟᱱᱟ᱾ ᱛᱚ 1900 ᱥᱟᱞ ᱦᱤᱡᱩᱜ ᱦᱤᱡᱩᱜ ᱛᱮ ᱟᱢᱮᱨᱤᱠᱟ ᱢᱤᱫ ᱢᱟᱨᱟᱝ ᱫᱤᱥᱚᱢ ᱵᱮᱱᱟᱣ ᱪᱟᱞᱟᱣ ᱮᱱᱟ ᱟᱨ ᱟᱹᱰᱤ ᱜᱟᱱ ᱫᱤᱥᱚᱢ ᱟᱢᱮᱨᱤᱠᱟ ᱥᱟᱶ ᱠᱚ ᱡᱚᱯᱲᱟᱣ ᱪᱟᱞᱟᱣ ᱮᱱᱛᱮ ᱩᱱᱤᱭᱟᱜ ᱥᱤᱢᱟᱹ ᱦᱚᱸ ᱵᱟᱹᱲᱛᱤ ᱪᱟᱞᱟᱣ ᱮᱱᱟ᱾ ᱛᱚ ᱥᱟᱵᱷᱟᱵᱤᱠ ᱠᱟᱱᱟ, ᱡᱟᱦᱟᱸ ᱫᱤᱥᱚᱢ ᱨᱮᱭᱟᱜ ᱥᱤᱢᱟᱹ ᱵᱟᱹᱲᱛᱤᱜᱼᱟ, ᱚᱱᱟ ᱫᱤᱥᱚᱢ ᱨᱮᱭᱟᱜ ᱯᱚᱯᱩᱞᱮᱥᱚᱱ ᱦᱚᱸ ᱵᱟᱹᱲᱛᱤᱜᱼᱟ᱾ ᱟᱨ ᱯᱚᱯᱩᱞᱮᱥᱚᱱ ᱵᱟᱹᱲᱛᱤ ᱞᱮᱱᱠᱷᱟᱱ ᱚᱱᱟ ᱫᱤᱥᱚᱢ ᱨᱮᱭᱟᱜ ᱤᱠᱳᱱᱚᱢᱤ ᱥᱮ ᱡᱤᱰᱤᱯᱤ ᱦᱚᱸ ᱵᱟᱹᱭ ᱵᱟᱹᱭ ᱛᱮ ᱵᱟᱹᱲᱛᱤ ᱪᱟᱞᱟᱜᱼᱟ᱾ ᱱᱚᱣᱟ ᱫᱩᱱᱤᱭᱟᱹ ᱨᱮ ᱵᱟᱨᱭᱟ ᱣᱟᱨᱞᱰ ᱣᱟᱨ ᱦᱩᱭ ᱞᱮᱱ ᱛᱟᱦᱮᱱᱟ ᱟᱨ ᱵᱟᱱᱟᱨ ᱣᱟᱨᱞᱰ ᱣᱟᱨ ᱜᱮ ᱦᱩᱭ ᱞᱮᱱᱟ ᱤᱭᱩᱨᱳᱯᱤᱭᱟᱱ ᱠᱟᱱᱴᱨᱤ ᱨᱮ ᱯᱷᱨᱟᱱᱥ, ᱡᱟᱨᱢᱟᱱᱤ, UK, Italy ᱟᱨ ᱥᱯᱮᱱ ᱞᱮᱠᱟᱱ ᱫᱤᱥᱚᱢ ᱮᱠᱮ ᱚᱯᱚᱨ ᱥᱟᱶ ᱠᱚ ᱞᱟᱹᱲᱦᱟᱹᱭ ᱠᱟᱱ ᱛᱟᱦᱮᱱᱟ᱾ ᱟᱢᱮᱨᱤᱠᱟ ᱚᱱᱟ ᱵᱟᱱᱟᱨ ᱣᱟᱨᱞᱰ ᱣᱟᱨ ᱨᱮᱜᱮ ᱚᱝᱥᱚ ᱵᱟᱝ ᱮ ᱦᱟᱛᱟᱣ ᱟᱠᱟᱫᱼᱟ᱾ ᱚᱱᱟ ᱵᱟᱱᱟᱨ ᱣᱟᱨᱞᱰ ᱣᱟᱨ ᱠᱷᱚᱱ ᱟᱹᱰᱤ ᱥᱟᱺᱜᱤᱧ ᱨᱮ ᱛᱟᱦᱮᱸ ᱠᱟᱱᱟ ᱟᱢᱮᱨᱤᱠᱟ᱾ ᱟᱨ ᱣᱟᱨᱞᱰ ᱣᱟᱨ ᱚᱠᱛᱚ ᱟᱢᱮᱨᱤᱠᱟ ᱮᱠᱢᱟᱛᱨᱚ ᱫᱤᱥᱚᱢ ᱮ ᱛᱟᱦᱮᱸ ᱠᱟᱱᱟ ᱡᱟᱦᱟᱸ ᱫᱚ ᱤᱭᱩᱨᱳᱯ ᱨᱮᱭᱟᱜ ᱟᱹᱰᱤ ᱜᱟᱱ ᱠᱟᱱᱴᱨᱤ ᱨᱮ ᱚᱥᱛᱨᱚ ᱥᱟᱯᱞᱟᱭ ᱛᱟᱞᱟᱛᱮ ᱮᱠᱢᱟᱛᱨᱚ ᱢᱩᱱᱟᱯᱷᱟᱭ ᱠᱟᱢᱟᱣ ᱞᱮᱫ ᱛᱟᱦᱮᱱᱟ᱾ ᱤᱭᱩᱨᱳᱯᱤᱭᱟᱱ ᱠᱟᱱᱴᱨᱤ ᱨᱮ ᱡᱚᱠᱷᱚᱱ ᱣᱟᱨᱞᱰ ᱣᱟᱨ ᱪᱟᱞᱟᱜ ᱠᱟᱱ ᱛᱟᱦᱮᱱᱟ ᱥᱮ ᱣᱟᱨᱞᱰ ᱣᱟᱨ ᱛᱮ ᱡᱚᱠᱷᱚᱱ ᱜᱚᱴᱟ ᱤᱭᱩᱨᱳᱯ ᱜᱮ ᱫᱷᱚᱝᱥᱚ ᱩᱛᱟᱹᱨ ᱞᱮᱱᱟ, ᱴᱷᱤᱠ ᱚᱱᱟ ᱚᱠᱛᱚ ᱤᱭᱩᱨᱳᱯᱤᱭᱟᱱ ᱦᱚᱲ ᱠᱚ ᱩᱭᱦᱟᱹᱨ ᱞᱮᱫᱼᱟ ᱟᱠᱚᱣᱟᱜ ᱤᱠᱳᱱᱚᱢᱤ ᱰᱩᱵᱩᱡᱚᱜ ᱠᱟᱱᱟ ᱢᱮᱱᱛᱮ᱾ ᱟᱨ ᱚᱱᱟ ᱠᱷᱟᱹᱛᱤᱨ ᱟᱹᱰᱤ ᱜᱟᱱ ᱤᱭᱩᱨᱳᱯᱤᱭᱟᱱ ᱦᱚᱲ ᱜᱮ ᱟᱠᱚᱣᱟᱜ ᱯᱟᱭᱥᱟ ᱵᱟᱧᱪᱟᱣ ᱞᱟᱹᱜᱤᱫ US dollar ᱠᱚ ᱠᱤᱨᱤᱧ ᱞᱮᱫ ᱛᱟᱦᱮᱱᱟ, ᱪᱮᱫᱟᱜ ᱥᱮ ᱣᱟᱨᱞᱰ ᱣᱟᱨ ᱚᱠᱛᱚ US dollar ᱜᱮ ᱜᱚᱴᱟ ᱵᱤᱥᱥᱚ ᱨᱮ ᱮᱠᱢᱟᱛᱨᱚ ᱥᱴᱮᱵᱮᱞ ᱠᱟᱨᱮᱱᱥᱤ ᱛᱟᱦᱮᱸ ᱠᱟᱱᱟ᱾ 1942 ᱣᱟᱨᱞᱰ ᱣᱟᱨ ᱨᱮᱭᱟᱜ ᱢᱩᱪᱟᱹᱫ ᱚᱠᱛᱚ 44ᱴᱤ ᱫᱤᱥᱚᱢ ᱢᱤᱫ ᱥᱟᱶ ᱛᱮᱠᱚ ᱜᱚᱴᱟ ᱠᱮᱜᱼᱟ ᱟᱠᱚᱣᱟᱜ ᱯᱟᱭᱥᱟ ᱵᱟᱧᱪᱟᱣ ᱨᱮᱭᱟᱜ᱾ ᱟᱨ ᱚᱱᱟᱛᱮ 44ᱴᱤ ᱫᱤᱥᱚᱢ ᱜᱮ ᱟᱠᱚᱣᱟᱜ ᱠᱟᱨᱮᱱᱥᱤ US dollar ᱥᱟᱶ ᱛᱮᱠᱚ ᱞᱤᱝᱠ ᱠᱮᱜᱼᱟ, ᱪᱮᱫᱟᱜ ᱥᱮ ᱩᱱ ᱚᱠᱛᱚ US dollar gold ᱥᱟᱶᱛᱮ ᱞᱤᱝᱠ ᱛᱟᱦᱮᱸ ᱠᱟᱱᱟ᱾ ᱟᱨ ᱱᱚᱝᱠᱟ ᱱᱚᱝᱠᱟ ᱛᱮᱜᱮ US dollar ᱜᱚᱴᱟ ᱵᱤᱥᱥᱚ ᱨᱮ ᱯᱨᱚᱵᱷᱟᱵ ᱮ ᱵᱤᱥᱛᱟᱨ ᱠᱮᱫᱟ ᱟᱨ ᱤᱱᱴᱟᱨᱱᱮᱥᱱᱟᱞ ᱠᱟᱨᱮᱱᱥᱤ ᱦᱚᱸ ᱵᱮᱱᱟᱣ ᱮᱱᱟ᱾ ᱟᱨ ᱴᱷᱤᱠ ᱚᱱᱟ ᱛᱟᱭᱚᱢ ᱜᱮ ᱤᱱᱴᱟᱨᱱᱮᱥᱱᱟᱞ ᱢᱚᱱᱤᱴᱟᱨᱤ ᱯᱷᱟᱱᱰ ᱟᱨ ᱤᱭᱩᱱᱟᱭᱴᱮᱰ ᱱᱮᱥᱚᱱ ᱞᱮᱠᱟᱱ ᱚᱨᱜᱟᱱᱟᱭᱡᱮᱥᱚᱱ ᱵᱮᱱᱟᱣ ᱦᱩᱭ ᱞᱮᱱ ᱛᱟᱦᱮᱱᱟ, ᱡᱟᱦᱟᱸ ᱵᱮᱱᱟᱣ ᱨᱮ ᱟᱢᱮᱨᱤᱠᱟᱣᱟᱜ ᱢᱤᱫ ᱢᱟᱨᱟᱝ ᱵᱷᱩᱢᱤᱠᱟ ᱛᱟᱦᱮᱸ ᱠᱟᱱ ᱛᱟᱭᱟ᱾ 1950 ᱛᱟᱭᱚᱢ ᱵᱤᱥᱥᱚ ᱨᱮ ᱟᱢᱮᱨᱤᱠᱟ ᱟᱨ ᱥᱳᱵᱤᱭᱮᱛ ᱤᱭᱩᱱᱤᱭᱚᱱ ᱵᱟᱨᱭᱟ ᱥᱩᱯᱟᱨ ᱯᱟᱣᱟᱨ ᱫᱤᱥᱚᱢ ᱠᱤᱱ ᱵᱮᱱᱟᱣ ᱞᱮᱱ ᱛᱟᱦᱮᱱᱟ᱾ ᱟᱨ ᱚᱱᱟᱛᱮ ᱵᱟᱱᱟᱨ ᱫᱤᱥᱚᱢ ᱢᱩᱫᱽᱨᱮ ᱠᱳᱞᱰ ᱣᱟᱨ ᱦᱩᱭ ᱞᱮᱱ ᱛᱟᱦᱮᱱᱟ᱾ ᱠᱳᱞᱰ ᱣᱟᱨ ᱫᱚ ᱦᱩᱭᱩᱜ ᱠᱟᱱᱟ ᱟᱢᱮᱨᱤᱠᱟ ᱟᱨ ᱥᱳᱵᱤᱭᱮᱛ ᱤᱭᱩᱱᱤᱭᱚᱱ ᱢᱩᱫᱽᱨᱮ ᱢᱤᱫ ᱟᱭᱰᱤᱭᱳᱞᱚᱡᱤ ᱨᱮᱭᱟᱜ ᱞᱟᱹᱲᱦᱟᱹᱭ᱾ ᱡᱟᱦᱟᱸ ᱠᱚ ᱫᱤᱥᱚᱢ ᱨᱮ ᱠᱚᱢᱭᱩᱱᱤᱥᱴ ᱟᱭᱰᱤᱭᱳᱞᱚᱡᱤ ᱵᱟᱹᱲᱛᱤ ᱪᱟᱞᱟᱜ ᱠᱟᱱᱟ, ᱚᱱᱟ ᱠᱚ ᱫᱤᱥᱚᱢ ᱨᱮ ᱟᱢᱮᱨᱤᱠᱟ ᱥᱚᱨᱠᱟᱨᱮ ᱨᱟᱹᱯᱩᱫ ᱮᱫ ᱠᱟᱱ ᱛᱟᱦᱮᱱᱟ᱾ ᱟᱨ ᱵᱟᱝᱢᱟ ᱟᱢᱮᱨᱤᱠᱟ ᱟᱯᱷᱜᱟᱱᱤᱥᱛᱟᱱ ᱨᱮᱱ ᱛᱟᱞᱤᱵᱟᱱ ᱜᱩᱥᱴᱤ ᱦᱚᱸᱭ ᱯᱷᱟᱱᱰᱤᱝ ᱞᱮᱫ ᱠᱚᱣᱟ, ᱡᱟᱦᱟᱸ ᱨᱮᱭᱟᱜ ᱢᱩᱞ ᱩᱫᱽᱫᱮᱥᱥᱚ ᱛᱟᱦᱮᱸ ᱠᱟᱱᱟ ᱥᱳᱵᱤᱭᱮᱛ ᱤᱭᱩᱱᱤᱭᱚᱱ ᱟᱴᱠᱟᱣ᱾ ᱟᱢᱮᱨᱤᱠᱟ ᱟᱨ ᱥᱳᱵᱤᱭᱮᱛ ᱤᱭᱩᱱᱤᱭᱚᱱᱟᱜ ᱠᱳᱞᱰ ᱣᱟᱨ ᱚᱠᱛᱚ ᱨᱮᱜᱮ ᱴᱮᱨᱚᱨᱤᱥᱴ ᱜᱨᱩᱯ ᱠᱚᱣᱟᱜ ᱦᱚᱸ ᱡᱟᱱᱟᱢ ᱦᱩᱭ ᱞᱮᱱ ᱛᱟᱦᱮᱱᱟ᱾ 1949 ᱟᱢᱮᱨᱤᱠᱟ ᱱᱮᱴᱳ ᱮᱞᱟᱭᱮᱱᱥ ᱮ ᱵᱮᱱᱟᱣ ᱞᱮᱫ ᱛᱟᱦᱮᱱᱟ, ᱡᱟᱦᱟᱸ ᱨᱮᱭᱟᱜ ᱢᱩᱠᱠᱷᱚ ᱩᱫᱽᱫᱮᱥᱥᱚ ᱛᱟᱦᱮᱸ ᱠᱟᱱᱟ ᱥᱳᱵᱤᱭᱮᱛ ᱤᱭᱩᱱᱤᱭᱚᱱ ᱨᱮᱭᱟᱜ ᱤᱱᱯᱷᱞᱩᱭᱮᱱᱥ ᱟᱴᱠᱟᱣ᱾ ᱣᱟᱨᱞᱰ ᱣᱟᱨ ᱚᱠᱛᱚ ᱤᱭᱩᱨᱳᱯ ᱨᱮᱭᱟᱜ ᱟᱹᱰᱤᱜᱟᱱ ᱠᱟᱱᱴᱨᱤ ᱨᱮᱭᱟᱜ ᱤᱠᱳᱱᱚᱢᱤ ᱰᱤᱥᱴᱨᱚᱭ ᱞᱮᱱ ᱛᱟᱭᱚᱢ, ᱟᱹᱰᱤᱜᱟᱱ ᱤᱭᱩᱨᱳᱯᱤᱭᱟᱱ ᱠᱟᱱᱴᱨᱤ ᱜᱮ ᱟᱢᱮᱨᱤᱠᱟ ᱪᱮᱛᱟᱱ ᱠᱚ ᱱᱤᱨᱵᱷᱚᱨ ᱞᱮᱱ ᱛᱟᱦᱮᱱᱟ᱾ 1990 ᱨᱮ ᱥᱳᱵᱤᱭᱮᱛ ᱥᱚᱝᱜᱷ ᱨᱟᱹᱯᱩᱫ ᱮᱱ ᱛᱟᱭᱚᱢ ᱜᱮ ᱟᱢᱮᱨᱤᱠᱟ ᱮᱠᱢᱟᱛᱨᱚ ᱥᱩᱯᱟᱨ ᱯᱟᱣᱟᱨ ᱫᱤᱥᱚᱢ ᱞᱮᱠᱟᱛᱮ ᱨᱟᱠᱟᱵ ᱦᱮᱡ ᱮᱱᱟ᱾ ᱱᱚᱣᱟ ᱛᱟᱦᱮᱸ ᱠᱟᱱᱟ ᱟᱢᱮᱨᱤᱠᱟ ᱥᱩᱯᱟᱨ ᱯᱟᱣᱟᱨ ᱵᱮᱱᱟᱣ ᱯᱤᱪᱷᱚᱱ ᱨᱮ ᱡᱤᱭᱳᱯᱚᱞᱤᱴᱤᱠᱟᱞ ᱠᱟᱨᱚᱱ᱾ ᱢᱮᱱᱠᱷᱟᱱ ᱟᱢᱮᱨᱤᱠᱟ ᱥᱩᱯᱟᱨ ᱯᱟᱣᱟᱨ ᱵᱮᱱᱟᱣ ᱨᱮᱭᱟᱜ ᱟᱨ ᱢᱤᱫ ᱨᱤᱡᱮᱱ ᱦᱚᱸ ᱛᱟᱦᱮᱸ ᱠᱟᱱᱟ, ᱡᱟᱦᱟᱸ ᱫᱚ ᱟᱢᱮᱨᱤᱠᱟ ᱨᱮᱭᱟᱜ ᱤᱱᱴᱟᱨᱱᱟᱞ ᱯᱚᱞᱤᱥᱤ᱾ ᱟᱢᱮᱨᱤᱠᱟ ᱨᱮ ᱵᱤᱵᱷᱤᱱᱱᱚ ᱚᱠᱛᱚ ᱵᱤᱵᱷᱤᱱᱱᱚ ᱨᱟᱥᱴᱨᱚᱯᱚᱛᱤ ᱠᱚ ᱥᱟᱥᱚᱱ ᱟᱠᱟᱫᱼᱟ᱾ ᱛᱚᱵᱮ ᱩᱱᱠᱩ ᱢᱩᱫᱽᱨᱮ ᱠᱤᱪᱷᱩ ᱨᱟᱥᱴᱨᱚᱯᱚᱛᱤ ᱫᱚ ᱠᱷᱟᱹᱞᱤ ᱢᱤᱞᱤᱴᱟᱨᱤ ᱪᱮᱛᱟᱱ ᱜᱮᱠᱚ ᱯᱷᱳᱠᱟᱥ ᱞᱮᱫ ᱛᱟᱦᱮᱱᱟ, ᱡᱟᱦᱟᱸ ᱫᱚ ᱫᱤᱥᱚᱢ ᱠᱮᱴᱮᱡ ᱨᱮ ᱢᱤᱫ ᱢᱟᱨᱟᱝ ᱵᱷᱩᱢᱤᱠᱟᱭ ᱦᱟᱛᱟᱣ ᱟᱠᱟᱫᱼᱟ᱾ ᱟᱨ ᱠᱤᱪᱷᱩ ᱠᱤᱪᱷᱩ ᱨᱟᱥᱴᱨᱚᱯᱚᱛᱤ ᱫᱚ ᱟᱠᱚᱣᱟᱜ ᱥᱚᱢᱚᱭ ᱠᱟᱞ ᱨᱮ ᱱᱚᱣᱟ ᱫᱩᱱᱤᱭᱟᱹ ᱨᱮ ᱟᱹᱰᱤ ᱜᱟᱱ ᱴᱮᱞᱮᱱᱴ ᱠᱚ ᱟᱠᱨᱤᱥᱴᱚ ᱞᱮᱫ ᱠᱚᱣᱟ, ᱢᱮᱱᱫᱚ ᱫᱩᱱᱤᱭᱟᱹ ᱨᱮᱭᱟᱜ ᱡᱟᱦᱟᱸ ᱫᱤᱥᱚᱢ ᱠᱷᱚᱱ ᱜᱮ ᱡᱟᱦᱟᱸᱭ ᱯᱨᱚᱵᱷᱟᱵᱽᱥᱟᱞᱤ ᱵᱮᱠᱛᱤ ᱥᱮ ᱴᱮᱞᱮᱱᱴ ᱛᱟᱦᱮᱸ ᱠᱟᱱ ᱛᱟᱠᱚᱣᱟ, ᱱᱩᱠᱩ ᱩᱱ ᱚᱠᱛᱚ ᱚᱱᱟ ᱫᱤᱥᱚᱢ ᱠᱷᱚᱱ ᱨᱟᱠᱟᱵ ᱠᱟᱛᱮ ᱟᱢᱮᱨᱤᱠᱟ ᱨᱮᱠᱚ ᱤᱫᱤ ᱞᱮᱫ ᱠᱚᱣᱟ᱾ ᱟᱨ ᱚᱱᱟ ᱠᱷᱟᱹᱛᱤᱨ ᱜᱮ ᱠᱚᱞᱯᱚᱱᱟ ᱪᱟᱣᱞᱟ ᱟᱨ ᱥᱩᱱᱤᱛᱟ ᱩᱭᱞᱤᱭᱟᱢᱥ ᱞᱮᱠᱟᱱ ᱥᱟᱭᱮᱱᱴᱤᱥᱴ ᱦᱚᱸ ᱟᱢᱮᱨᱤᱠᱟ ᱪᱟᱞᱟᱣ ᱠᱟᱛᱮ ᱠᱚ ᱥᱴᱮᱵᱮᱞ ᱟᱠᱟᱱᱟ᱾ ᱟᱞᱵᱟᱨᱴ ᱟᱭᱤᱱᱥᱴᱟᱭᱤᱱ ᱦᱚᱸ ᱡᱟᱨᱢᱟᱱᱤ ᱵᱟᱹᱜᱤ ᱠᱟᱛᱮ ᱟᱢᱮᱨᱤᱠᱟ ᱨᱮ ᱪᱟᱞᱟᱣ ᱞᱮᱱ ᱛᱟᱦᱮᱱᱟ᱾ ᱟᱨ ᱱᱟᱦᱟᱜ ᱚᱠᱛᱚ ᱨᱮ ᱤᱞᱚᱱ ᱢᱟᱥᱠ ᱦᱚᱸ ᱟᱢᱮᱨᱤᱠᱟ ᱨᱮ ᱪᱟᱞᱟᱣ ᱠᱟᱛᱮ ᱢᱤᱫ ᱯᱨᱚᱥᱤᱫᱷᱚ ᱵᱤᱡᱽᱱᱮᱥᱢᱮᱱ ᱮ ᱵᱮᱱᱟᱣ ᱟᱠᱟᱱᱟ᱾ ᱟᱨ ᱜᱚᱴᱟ ᱵᱤᱥᱥᱚ ᱨᱮ ᱩᱱᱤᱭᱟᱜ ᱵᱤᱡᱽᱱᱮᱥ ᱟᱢᱮᱨᱤᱠᱟ ᱠᱷᱚᱱ ᱜᱮ ᱪᱟᱞᱟᱜ ᱠᱟᱱᱟ᱾ ᱛᱮᱦᱮᱧ ᱫᱚ ᱱᱤᱝᱠᱟ ᱜᱮ, ᱟᱨᱦᱚᱸ ᱟᱹᱰᱤ ᱞᱚᱜᱚᱱ ᱤᱧ ᱨᱩᱣᱟᱹᱲᱟ ᱮᱴᱟᱜ ᱢᱤᱫ ᱥᱟᱛᱟᱢ ᱟᱛᱮ᱾ ᱢᱟ ᱮᱱᱠᱷᱟᱱ ᱱᱤᱛᱤᱧ ᱦᱟᱛᱟᱣᱮᱜᱼᱟ ᱵᱤᱫᱟᱹᱭ᱾ ᱡᱚᱦᱟᱨ᱾